ᱢᱚᱴᱟᱢᱩᱴᱤ ᱵᱟᱯᱞᱟ ᱞᱟᱹᱜᱤᱫ ᱛᱮ ᱥᱩᱫᱷᱩ ᱳᱭ ᱪᱮᱫ ᱠᱚ ᱢᱮᱱᱟ, 10,000 ᱴᱟᱠᱟ ᱨᱮᱱᱟᱜ ᱜᱟᱣᱩᱱ ᱟᱨ 10,000 ᱴᱟᱠᱟ ᱨᱮᱱᱟᱜ ᱢᱟᱱᱮ ᱤᱭᱟᱹ ᱞᱟᱹᱜᱤᱫ ᱛᱮ ᱵᱞᱮᱡᱟᱨ ᱛᱮ ᱢᱚᱴᱟᱢᱩᱴᱤ ᱠᱚ ᱵᱟᱯᱞᱟᱜ᱾ ᱚᱛᱷᱚᱪᱚ ᱚᱲᱟᱜ ᱨᱮᱱᱟᱜ ᱯᱚᱨᱤᱥᱛᱷᱤᱛᱤ ᱡᱩᱫᱤᱢ ᱧᱮᱞ ᱛᱟᱠᱚᱣᱟ᱾ ᱢᱮᱨᱚᱢ ᱛᱚᱞ ᱞᱟᱹᱜᱤᱫ ᱡᱟᱦᱟᱸ ᱵᱟᱵᱮᱨ ᱦᱩᱭᱩᱜ ᱠᱟᱱᱟ, ᱚᱱᱟ ᱨᱮᱱᱟᱜ ᱯᱚᱭᱥᱟ᱾ ᱡᱤᱥᱩ ᱢᱟᱨᱟᱝ ᱜᱟᱛᱮ ᱠᱚ, ᱤᱧ ᱜᱮ ᱮᱞᱯᱮᱱ ᱦᱮᱢᱵᱨᱚᱢ ᱟᱨ ᱟᱯᱮ ᱯᱮ ᱧᱮᱞ ᱮᱫᱟ ᱰᱤᱡᱮ ᱯᱷᱳᱨ ᱡᱮᱥᱮᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱣ ᱞᱮᱠᱟ ᱜᱮ ᱛᱮᱦᱮᱧ ᱢᱤᱫᱴᱮᱡ ᱵᱷᱤᱰᱤᱭᱳᱧ ᱟᱹᱜᱩ ᱟᱠᱟᱫᱟ᱾ ᱟᱨ ᱱᱚᱣᱟ ᱵᱷᱤᱰᱤᱭᱳ ᱨᱮᱱᱟᱜ ᱯᱟᱨᱴ 1 ᱫᱚ ᱥᱟᱡᱟᱣ ᱠᱟᱛᱮ ᱟᱯᱞᱳᱰ ᱦᱩᱭ ᱠᱟᱱᱟ ᱟᱨ ᱟᱯᱮ ᱯᱮ ᱧᱮᱞ ᱟᱠᱟᱫ ᱛᱟᱵᱚᱱᱟ᱾ ᱟᱫᱚ ᱟᱯᱮ ᱠᱚ ᱢᱩᱫᱽ ᱨᱮᱜᱮ ᱢᱤᱫ ᱵᱚᱭᱦᱟᱭ ᱠᱚᱢᱮᱱᱴ ᱠᱟᱫᱟ, ᱩᱱᱤ ᱢᱮᱱ ᱠᱟᱫᱟ ᱯᱟᱨᱴ 2 ᱟᱹᱜᱩᱭ ᱢᱮ᱾ ᱟᱫᱚ ᱩᱱᱤᱭᱟᱜ ᱱᱮᱦᱚᱨ ᱞᱮᱠᱟᱛᱮ ᱱᱚᱣᱟ ᱫᱚ ᱚᱱᱟ ᱵᱷᱤᱰᱤᱭᱳ ᱨᱮᱭᱟᱜ ᱯᱟᱨᱴ 2 ᱠᱟᱱᱟ᱾ ᱟᱫᱚ ᱱᱚᱣᱟ ᱨᱮᱵᱚᱱ ᱟᱸᱡᱚᱢᱟ ᱡᱮ ᱩᱱᱤ ᱪᱮᱫ ᱠᱚᱭ ᱢᱮᱱ ᱠᱟᱫᱟ ᱟᱨ ᱚᱱᱟ ᱠᱚᱜᱮ ᱵᱚᱱ ᱜᱟᱞᱢᱟᱨᱟᱜᱼᱟ᱾ ᱟᱫᱚ ᱵᱮᱜᱚᱨ ᱵᱤᱞᱚᱢ ᱛᱮ ᱫᱮᱞᱟ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱫᱚ ᱫᱮᱞᱟ ᱛᱚᱵᱮ ᱚᱱᱟ ᱚᱰᱤᱭᱳ ᱠᱞᱤᱯ ᱵᱚᱱ ᱟᱸᱡᱚᱢ ᱠᱟᱜ ᱞᱮᱜᱮ, ᱤᱱᱟᱹ ᱛᱟᱭᱚᱢ ᱟᱨᱦᱚᱸ ᱵᱚᱱ ᱜᱟᱞᱢᱟᱨᱟᱣᱟ᱾ ᱠᱚᱱᱵᱷᱟᱨᱴ ᱠᱟᱛᱮ ᱡᱟᱦᱟᱸᱭ ᱫᱚ ᱤᱥᱟᱹᱭ ᱠᱚ ᱡᱩᱫᱤ ᱵᱚᱱ ᱧᱮᱞᱟ᱾ ᱟᱪᱪᱷᱟ, ᱟᱢᱟᱜ ᱱᱚᱡᱚᱨ ᱫᱚ ᱠᱷᱟᱹᱞᱤ ᱤᱥᱟᱹᱭ ᱨᱮᱜᱮ ᱢᱮᱱᱟᱜᱼᱟ᱾ ᱚᱠᱚᱭ ᱠᱚ ᱡᱤᱥᱩ ᱢᱟᱹᱥᱤ ᱠᱚ ᱟᱸᱜᱚᱪ ᱠᱟᱫᱮᱭᱟ, ᱩᱱᱠᱩ ᱥᱟᱱᱛᱟᱞ ᱜᱮᱢ ᱧᱮᱞ ᱧᱟᱢᱮᱫ ᱠᱚᱣᱟ᱾ ᱟᱨ ᱱᱚᱣᱟ ᱫᱷᱟᱹᱨᱛᱤ ᱨᱮ ᱥᱟᱱᱛᱟᱞ ᱢᱮᱱᱟᱜ ᱠᱚᱣᱟ, ᱩᱱᱠᱩ ᱮᱴᱟᱜ ᱮᱴᱟᱜ ᱫᱷᱚᱨᱚᱢ ᱠᱚ ᱟᱸᱜᱚᱪ ᱠᱟᱫᱟ, ᱩᱱᱠᱩ ᱫᱚ ᱵᱟᱢ ᱧᱮᱞ ᱧᱟᱢᱮᱫ ᱠᱚᱣᱟ᱾ ᱡᱮᱢᱚᱱ ᱦᱤᱱᱫᱩ ᱫᱷᱚᱨᱚᱢ ᱨᱮ ᱢᱮᱱᱟᱜ ᱠᱚᱣᱟ, ᱚᱠᱚᱭ ᱠᱚᱫᱚ ᱥᱟᱨᱱᱟ ᱨᱮ, ᱟᱨ ᱚᱠᱚᱭ ᱠᱚᱫᱚ ᱟᱨᱦᱚᱸ ᱡᱚᱭᱱᱚ ᱨᱮ, ᱵᱳᱫᱽᱫᱷᱚ ᱨᱮᱦᱚᱸ ᱢᱮᱱᱟᱜ ᱠᱚᱣᱟ, ᱟᱨᱦᱚᱸ ᱱᱚᱝᱠᱟ ᱮᱴᱟᱜ ᱮᱴᱟᱜ ᱫᱷᱚᱨᱚᱢ ᱨᱮ ᱢᱮᱱᱟᱜ ᱠᱚᱣᱟ, ᱚᱠᱚᱭ ᱠᱚᱫᱚ ᱵᱮᱫᱤᱱ ᱫᱷᱚᱨᱚᱢ ᱨᱮ ᱢᱮᱱᱟᱜ ᱠᱚᱣᱟ᱾ ᱛᱚ ᱩᱱᱠᱩ ᱥᱟᱱᱛᱟᱞ ᱚᱱᱟ ᱠᱚ ᱫᱷᱚᱨᱚᱢ ᱠᱚ ᱟᱸᱜᱚᱪᱮᱫ ᱠᱟᱱ, ᱛᱚ ᱟᱯᱮᱭᱟᱜ ᱥᱟᱱᱛᱟᱞᱟᱜ ᱟᱹᱨᱤᱪᱟᱹᱞᱤ ᱫᱚ ᱵᱟᱝ ᱵᱟᱹᱲᱤᱡᱚᱜ ᱠᱟᱱᱟ? ᱥᱮ ᱵᱚᱞᱮ ᱤᱥᱟᱹᱭ ᱜᱮ ᱮᱠᱟ ᱡᱤᱥᱩ ᱢᱟᱹᱥᱤ ᱠᱚ ᱟᱸᱜᱚᱪ ᱠᱮᱫᱮ ᱛᱮ ᱟᱯᱮᱭᱟᱜ ᱟᱹᱨᱤᱪᱟᱹᱞᱤ ᱫᱚ ᱵᱟᱹᱲᱤᱡᱚᱜ ᱠᱟᱱᱟ? ᱟᱨᱮ, ᱫᱷᱚᱨᱚᱢᱮᱢ ᱧᱮᱞ ᱠᱷᱟᱡ ᱫᱚ ᱡᱚᱛᱚ ᱫᱷᱚᱨᱚᱢ ᱧᱮᱞ ᱢᱮ᱾ ᱢᱤᱫᱴᱮᱡ ᱫᱷᱚᱨᱚᱢ ᱚᱱᱢᱟᱱ ᱠᱟᱛᱮ ᱚᱱᱟ ᱫᱚ ᱟᱞᱚᱢ ᱱᱚᱡᱚᱨᱚᱜᱼᱟ, ᱥᱮ ᱚᱱᱟ ᱫᱚ ᱟᱞᱚᱢ ᱫᱩᱥᱟᱹᱣᱟ, ᱥᱮ ᱟᱞᱚᱢ ᱱᱤᱥᱲᱟᱹᱣᱟ᱾ ᱫᱷᱚᱨᱚᱢᱮᱢ ᱧᱮᱞᱟ, ᱡᱚᱛᱚ ᱫᱷᱚᱨᱚᱢ ᱨᱮ ᱧᱮᱞ ᱢᱮ ᱡᱮ ᱥᱟᱱᱛᱟᱞ ᱚᱠᱟ ᱠᱚ ᱫᱷᱚᱨᱚᱢ ᱠᱚ ᱟᱸᱜᱚᱪ ᱠᱟᱫᱟ, ᱟᱨ ᱚᱱᱟ ᱠᱚ ᱫᱷᱚᱨᱚᱢ ᱵᱟᱵᱚᱛ ᱨᱮ ᱡᱚᱛᱚ ᱨᱚᱲ ᱢᱮ᱾ ᱮᱠᱮᱱ ᱤᱥᱟᱹᱭ ᱢᱚᱛᱚ ᱫᱚ ᱵᱟᱝ, ᱨᱚᱲ ᱠᱷᱟᱱᱮᱢ ᱡᱚᱛᱚ ᱫᱷᱚᱨᱚᱢ ᱨᱮᱱ ᱦᱚᱲ ᱜᱮ ᱨᱚᱲ ᱠᱚᱢᱮ᱾ ᱛᱟᱦᱞᱮ ᱤᱥᱟᱹᱭ ᱫᱷᱚᱨᱢᱚ ᱡᱩᱫᱤ ᱪᱟᱞᱟᱜ ᱠᱷᱟᱱᱮ, ᱛᱟᱦᱞᱮ ᱱᱚᱰᱮ ᱡᱟᱦᱟᱸ ᱨᱤᱛᱤ ᱱᱤᱛᱤ ᱢᱮᱱᱟᱜᱼᱟ᱾ ᱟᱨ ᱟᱞᱮ ᱡᱮ ᱡᱤᱥᱩ ᱢᱟᱹᱥᱤ ᱞᱮ ᱟᱸᱜᱚᱪ ᱠᱟᱫᱮ, ᱛᱚ ᱟᱯᱮᱭᱟᱜ ᱟᱹᱨᱤᱪᱟᱹᱞᱤ ᱫᱚ ᱪᱮᱠᱟᱛᱮ ᱵᱟᱹᱲᱤᱡᱚᱜ ᱠᱟᱱᱟ? ᱟᱢ ᱡᱮ ᱟᱹᱨᱤᱪᱟᱹᱞᱤ ᱟᱹᱨᱤᱪᱟᱹᱞᱤ ᱢᱮᱱᱮᱫ ᱠᱟᱱ, ᱚᱱᱟ ᱟᱹᱨᱤᱪᱟᱹᱞᱤ ᱵᱟᱵᱚᱛ ᱨᱮ ᱟᱢ ᱢᱤᱫᱴᱮᱡ ᱵᱷᱤᱰᱤᱭᱳ ᱵᱮᱱᱟᱣ ᱢᱮ ᱡᱮ ᱟᱞᱮᱭᱟᱜ ᱫᱚ ᱱᱚᱣᱟ ᱠᱟᱱ ᱛᱟᱞᱮᱭᱟ, ᱦᱟᱱᱟ ᱠᱟᱱ ᱛᱟᱞᱮᱭᱟ, ᱟᱨ ᱞᱟᱹᱭᱟᱹᱧ ᱢᱮ ᱡᱮ ᱱᱚᱣᱟ ᱫᱚ ᱟᱞᱮᱭᱟᱜ ᱟᱹᱨᱤᱪᱟᱹᱞᱤ ᱠᱟᱱ ᱛᱟᱞᱮᱭᱟ᱾ ᱛᱟᱦᱞᱮ ᱦᱩᱭᱩᱜ ᱠᱟᱱᱟ ᱟᱵᱚ ᱵᱷᱟᱨᱚᱛᱤᱭᱚ ᱥᱚᱝᱵᱤᱫᱷᱟᱱ ᱨᱮ 341 ᱟᱨ 342 ᱨᱮ ᱱᱚᱣᱟ ᱯᱚᱨᱤᱥᱠᱟᱨ ᱢᱮᱱᱟᱜᱼᱟ ᱡᱮ ᱪᱮᱫ ᱪᱮᱫ ᱢᱟᱱᱮ ᱟᱹᱫᱤᱵᱟᱹᱥᱤ ᱠᱚᱣᱟᱜ ᱪᱮᱫ ᱪᱮᱫ ᱛᱟᱦᱮᱸ ᱨᱮᱱᱟᱜ ᱡᱟᱭᱜᱟ ᱢᱮᱱᱟᱜᱼᱟ᱾ ᱟᱪᱪᱷᱟ, ᱥᱚᱝᱵᱤᱫᱷᱟᱱ ᱫᱚ ᱯᱟᱲᱦᱟᱣ ᱫᱚᱢ ᱯᱟᱲᱦᱟᱣᱮᱫ ᱜᱮᱭᱟ, ᱢᱮᱱᱠᱷᱟᱱ ᱫᱚᱱ ᱛᱟᱵ ᱠᱟᱛᱮ ᱮᱠᱟ ᱪᱮᱛᱟᱱ ᱥᱮᱫ ᱮᱢ ᱪᱟᱞᱟᱜ ᱠᱟᱱᱟ᱾ ᱟᱨᱮ, ᱥᱚᱝᱵᱤᱫᱷᱟᱱᱮᱢ ᱯᱟᱲᱦᱟᱣ ᱫᱟ, ᱮᱛᱚᱦᱚᱵ ᱠᱷᱚᱱ ᱢᱩᱪᱟᱹᱫ ᱦᱟᱹᱵᱤᱡ ᱚᱱᱟ ᱦᱚᱸ ᱧᱮᱞ ᱢᱮ, ᱚᱠᱚᱭ ᱠᱚ ᱞᱟᱹᱜᱤᱫ ᱥᱮ ᱚᱠᱟ ᱫᱷᱚᱨᱚᱢ ᱨᱮᱱ ᱦᱚᱲ ᱢᱮᱱᱟᱜ ᱠᱚ, ᱩᱱᱠᱩᱣᱟᱜ ᱪᱮᱫ ᱪᱮᱫ ᱠᱚ ᱟᱹᱭᱫᱟᱹᱨᱤ ᱢᱮᱱᱟᱜᱼᱟ, ᱚᱱᱟ ᱦᱚᱸ ᱧᱮᱞ ᱢᱮ᱾ ᱥᱚᱝᱵᱤᱫᱷᱟᱱᱮᱢ ᱯᱟᱲᱦᱟᱣ ᱫᱟ, ᱟᱢ ᱫᱚ ᱟᱢᱟᱜ ᱞᱟᱵᱷ ᱞᱟᱹᱜᱤᱫ ᱮᱢ ᱧᱮᱞ ᱮᱫᱟ ᱟᱨ ᱮᱴᱟᱜ ᱦᱚᱲ ᱞᱟᱹᱜᱤᱫ ᱫᱚ ᱵᱟᱢ ᱧᱮᱞ ᱮᱫᱟ᱾ ᱡᱮᱢᱚᱱ ᱟᱨᱴᱤᱠᱮᱞ 25, ᱚᱱᱟ ᱫᱚ ᱵᱟᱢ ᱯᱟᱲᱦᱟᱣ ᱫᱟᱲᱮᱭᱟᱜ ᱠᱟᱱᱟ, 25 ᱠᱷᱚᱱ 28 ᱦᱟᱹᱵᱤᱡ᱾ ᱚᱸᱰᱮ ᱪᱮᱫ ᱚᱞ ᱢᱮᱱᱟᱜᱼᱟ ᱡᱮ ᱡᱟᱦᱟᱸᱭ ᱜᱮ ᱡᱟᱦᱟᱸᱴᱟᱜ ᱫᱷᱚᱨᱚᱢᱮ ᱟᱸᱜᱚᱪ ᱫᱟᱲᱮᱭᱟᱜᱼᱟ ᱟᱨ ᱚᱱᱟ ᱛᱮᱫᱚ ᱪᱮᱫ ᱵᱟᱹᱲᱤᱡ ᱦᱚᱸ ᱵᱟᱝ ᱠᱟᱱᱟ, ᱟᱨ ᱥᱚᱝᱵᱤᱫᱷᱟᱱ ᱦᱚᱸ ᱩᱱᱤ ᱫᱚ ᱵᱟᱭ ᱥᱟᱲᱜᱚᱢ ᱮᱫᱟ᱾ ᱛᱚ ᱥᱚᱝᱵᱤᱫᱷᱟᱱᱮᱢ ᱧᱮᱞᱮᱫ ᱠᱷᱟᱡ ᱡᱚᱛᱚ ᱥᱮᱫ ᱜᱮ ᱨᱚᱲ ᱢᱮ᱾ ᱢᱤᱫᱴᱮᱡ ᱚᱱᱟ ᱥᱚᱝᱵᱤᱫᱷᱟᱱ ᱨᱮᱭᱟᱜ ᱟᱨᱴᱤᱠᱮᱞ ᱵᱮᱸᱜᱮᱫ ᱩᱨᱤᱡ ᱠᱟᱛᱮ ᱫᱚ ᱟᱞᱚᱢ ᱯᱟᱲᱦᱟᱣᱟ, 25 ᱦᱚᱸ ᱧᱮᱞ ᱢᱮ᱾ ᱠᱤᱱᱛᱩ ᱡᱟᱦᱟᱸᱭ ᱤᱥᱟᱹᱭ ᱨᱮ ᱠᱚᱱᱵᱷᱟᱨᱴᱚᱜ ᱠᱟᱱᱟ, ᱚᱠᱚᱭᱴᱟᱜ ᱤᱥᱟᱹᱭ ᱨᱮ ᱠᱚᱱᱵᱷᱟᱨᱴᱚᱜ ᱠᱟᱱ, ᱢᱟᱱᱮ ᱩᱱᱤ ᱫᱚ ᱟᱹᱰᱤ ᱥᱤᱠᱤᱲᱮᱢ ᱧᱮᱞᱮ ᱠᱟᱱᱟ, ᱟᱹᱰᱤ ᱮᱫᱽᱨᱮᱢ ᱧᱮᱞᱮ ᱠᱟᱱᱟ, ᱟᱨ ᱟᱢᱟᱜ ᱟᱹᱱ ᱟᱹᱨᱤ ᱠᱚ, ᱞᱮᱠ ᱟᱪᱟᱨ ᱠᱚ ᱡᱚᱛᱚ ᱵᱟᱹᱲᱤᱡᱚᱜ ᱠᱟᱱ ᱛᱟᱢᱟ, ᱥᱮ ᱵᱟᱝ? ᱟᱨ ᱟᱢᱟᱜ ᱫᱷᱚᱨᱚᱢ ᱫᱚ ᱟᱢᱮᱢ ᱵᱚᱦᱚᱜ ᱯᱟᱲᱟᱭᱮᱫᱟ ᱡᱮ ᱥᱮᱫᱟᱭ ᱠᱷᱚᱱ ᱜᱮ ᱢᱮᱱᱟᱜᱼᱟ ᱤᱧᱟᱹᱜ ᱫᱷᱚᱨᱚᱢ ᱫᱚ᱾ ᱟᱢᱮᱢ ᱵᱟᱰᱟᱭ ᱜᱮᱭᱟ ᱥᱮ ᱵᱟᱭᱵᱮᱞᱮᱢ ᱯᱟᱲᱦᱟᱣ ᱠᱟᱫᱟ? ᱤᱥᱥᱚᱨ ᱫᱚ ᱮᱛᱚᱦᱚᱵ ᱠᱟᱱᱟᱭ, ᱤᱥᱥᱚᱨ ᱫᱚᱭ ᱢᱩᱪᱟᱹᱫ ᱠᱟᱱᱟ᱾ ᱩᱱᱤ ᱢᱟᱲᱟᱝ ᱨᱮ ᱪᱤᱞᱤ ᱦᱚᱸ ᱵᱟᱠᱚ ᱛᱟᱦᱮᱸ ᱠᱟᱱᱟ, ᱟᱨ ᱩᱱᱤ ᱛᱟᱭᱚᱢ ᱨᱮ ᱚᱠᱚᱭ ᱦᱚᱸ ᱵᱟᱠᱚ ᱦᱩᱭᱩᱜᱼᱟ᱾ ᱟᱨ ᱩᱱᱤ ᱤᱥᱥᱚᱨ ᱜᱮ ᱟᱫᱟᱢ ᱫᱚᱭ ᱵᱮᱱᱟᱣ ᱞᱮᱫᱮᱭᱟ, ᱟᱨ ᱟᱫᱟᱢ ᱠᱷᱚᱱ ᱜᱮ ᱤᱥᱟᱹᱭ ᱫᱷᱚᱨᱚᱢ ᱫᱚ ᱮᱦᱚᱵ ᱠᱟᱱᱟ᱾ ᱛᱚᱵᱮ ᱟᱢᱟᱜ ᱫᱷᱚᱨᱚᱢ ᱫᱚ ᱪᱮᱠᱟᱛᱮ ᱯᱟᱹᱦᱤᱞ ᱫᱚ ᱦᱩᱭᱱᱟ? ᱪᱮᱠᱟᱛᱮ ᱦᱩᱭᱱᱟ ᱟᱢᱟᱜ ᱫᱷᱚᱨᱚᱢ ᱫᱚ ᱯᱟᱹᱦᱤᱞ ᱫᱚ? ᱮᱱᱛᱮ ᱤᱥᱥᱚᱨ ᱜᱮ ᱢᱟ ᱯᱟᱹᱦᱤᱞ ᱠᱷᱚᱱᱮ ᱛᱟᱦᱮᱸ ᱠᱟᱱ, ᱟᱨ ᱚᱱᱠᱟ ᱞᱮᱠᱟᱛᱮ ᱟᱫᱟᱢ ᱠᱷᱚᱱ ᱜᱮ ᱦᱮᱡ ᱟᱠᱟᱱᱟ᱾ ᱛᱚ ᱟᱞᱮ ᱢᱟ ᱚᱱᱟ ᱨᱮᱜᱮ ᱢᱮᱱᱟᱜ ᱞᱮ, ᱛᱚ ᱟᱞᱮ ᱫᱚ ᱚᱠᱟ ᱨᱮᱞᱮ ᱠᱚᱱᱵᱷᱟᱨᱴᱚᱜ ᱠᱟᱱᱟ? ᱚᱠᱟ ᱴᱷᱮᱡ ᱟᱞᱮ ᱫᱚᱢ ᱧᱮᱞ ᱴᱷᱤᱠᱮᱫ ᱞᱮᱭᱟ ᱡᱮ ᱟᱞᱮ ᱞᱮ ᱠᱚᱱᱵᱷᱟᱨᱴ ᱠᱟᱱᱟ? ᱟᱞᱮ ᱫᱚ ᱵᱟᱞᱮ ᱠᱚᱱᱵᱷᱟᱨᱴ ᱠᱟᱱᱟ᱾ ᱤᱥᱥᱚᱨ ᱵᱟᱵᱟ ᱵᱮᱜᱚᱨ ᱛᱮ ᱥᱮ ᱪᱷᱟᱰᱟ ᱠᱟᱛᱮ ᱚᱠᱚᱭ ᱠᱚ ᱢᱮᱱᱟᱜ ᱠᱚ, ᱩᱱᱠᱩ ᱜᱮᱠᱚ ᱠᱚᱱᱵᱷᱟᱨᱴ ᱠᱟᱱᱟ᱾ ᱱᱚᱣᱟ ᱫᱚ ᱴᱷᱤᱠ ᱛᱮ ᱵᱟᱰᱟᱭ ᱢᱮ᱾ ᱵᱟᱯᱞᱟᱜ ᱠᱟᱱᱟ ᱚᱠᱟᱨᱮ? ᱪᱟᱨᱪ ᱨᱮ᱾ ᱟᱪᱪᱷᱟ, ᱟᱢᱟᱜ ᱫᱚ ᱧᱩ ᱡᱚᱢ ᱠᱟᱛᱮ ᱡᱟᱦᱟᱱ ᱠᱟᱹᱢᱤ ᱵᱟᱹᱱᱩᱜ ᱛᱟᱢᱟ? ᱥᱮ ᱚᱠᱟ ᱠᱚᱨᱮ ᱤᱥᱟᱹᱭ ᱠᱚ ᱵᱟᱯᱞᱟᱜ ᱠᱟᱱᱟ, ᱚᱠᱟ ᱠᱚᱨᱮ ᱠᱚ ᱜᱤᱨᱡᱟᱹᱜ ᱠᱟᱱᱟ, ᱥᱮ ᱚᱱᱟ ᱠᱚᱜᱮᱢ ᱚᱱᱢᱟᱱ ᱵᱟᱲᱟᱭᱮᱫ ᱠᱚᱣᱟ ᱟᱢ ᱫᱚ? ᱟᱨ ᱩᱱᱠᱩᱣᱟᱜ ᱵᱟᱹᱲᱤᱡ ᱧᱟᱢ ᱞᱟᱹᱜᱤᱫ, ᱩᱱᱠᱩ ᱫᱩᱥᱤ ᱠᱚ ᱞᱟᱹᱜᱤᱫ ᱟᱨ ᱦᱟᱱᱟ ᱱᱟᱣᱟᱢ ᱥᱚᱴᱷᱤᱠ ᱵᱟᱲᱟᱭᱮᱫᱟ ᱥᱮ ᱪᱮᱫ? ᱟᱨᱮ, ᱟᱯᱮ ᱯᱮ ᱵᱟᱯᱞᱟᱜ ᱠᱟᱱᱟ, ᱫᱟᱹᱣᱲᱟᱹ ᱨᱮᱯᱮ ᱫᱮᱡᱚᱜ ᱠᱟᱱᱟ, ᱥᱮ ᱪᱮᱫ ᱠᱩᱞᱦᱤ ᱨᱮᱯᱮ ᱵᱟᱯᱞᱟᱜ ᱠᱟᱱᱟ, ᱥᱮ ᱚᱠᱟ ᱴᱷᱮᱡ ᱯᱮ ᱫᱩᱲᱩᱵᱚᱜ ᱠᱟᱱᱟ? ᱛᱚ ᱟᱯᱮ ᱯᱮ ᱵᱟᱯᱞᱟᱜ ᱠᱟᱱ ᱨᱮ ᱟᱞᱮ ᱫᱚ ᱪᱮᱫ ᱞᱮ ᱢᱮᱱ ᱮᱫᱟ? ᱟᱞᱮ ᱢᱟ ᱪᱮᱫ ᱦᱚᱸ ᱵᱟᱞᱮ ᱢᱮᱱᱮᱫ ᱠᱟᱱ᱾ ᱟᱯᱮ ᱪᱮᱫ ᱞᱮᱠᱟ ᱠᱩᱥᱤ ᱛᱟᱯᱮ, ᱪᱮᱫ ᱞᱮᱠᱟ ᱪᱮᱫ ᱛᱟᱯᱮ, ᱟᱨ ᱚᱱᱠᱟ ᱞᱮᱠᱟ ᱯᱮ ᱵᱟᱯᱞᱟᱜ ᱠᱟᱱᱟ᱾ ᱟᱞᱮ ᱫᱚ ᱧᱮᱞ ᱥᱩᱢᱩᱝ ᱦᱚᱭᱛᱳ ᱞᱮ ᱪᱟᱞᱟᱜ ᱠᱟᱱᱟ ᱚᱠᱚᱭ ᱠᱚᱫᱚ, ᱟᱨ ᱚᱠᱚᱭ ᱠᱚᱫᱚ ᱵᱟᱝ᱾ ᱢᱮᱱᱠᱷᱟᱱ ᱟᱯᱮ ᱫᱚ ᱵᱟᱞᱮ ᱛᱟᱹᱠᱤᱡ ᱮᱫ ᱯᱮᱭᱟ ᱥᱮ ᱵᱟᱞᱮ ᱛᱟᱯᱟᱢᱮᱫ ᱯᱮᱭᱟ, ᱟᱨ ᱟᱯᱮ ᱨᱮᱦᱚᱸ ᱵᱟᱞᱮ ᱡᱟᱸᱜᱮ ᱫᱟᱨᱟᱢᱚᱜ ᱠᱟᱱᱟ ᱟᱞᱮ ᱫᱚ᱾ ᱢᱮᱱᱠᱷᱟᱱ ᱟᱯᱮ ᱞᱮᱠᱟᱱ ᱦᱚᱲ ᱫᱚ ᱪᱮᱫ ᱠᱚ ᱪᱮᱠᱟᱭᱮᱫᱟ? ᱤᱥᱟᱹᱭ ᱦᱚᱲ ᱠᱚ ᱫᱩᱥᱤ ᱵᱟᱲᱟᱭᱮᱫ ᱠᱚᱣᱟ, ᱦᱟᱱᱠᱟᱜ ᱠᱟᱱᱟ ᱠᱚ, ᱱᱚᱝᱠᱟᱜ ᱠᱟᱱᱟ ᱠᱚ᱾ ᱟᱨ ᱱᱚᱣᱟ ᱫᱚ ᱪᱮᱫ ᱠᱟᱱᱟ? ᱟᱨᱮ, ᱚᱠᱚᱭᱴᱟᱜ ᱪᱮᱫ ᱞᱮᱠᱟᱭ ᱵᱟᱯᱞᱟᱜ ᱠᱟᱱᱟ, ᱚᱱᱟ ᱱᱤᱭᱟᱹ ᱫᱚ ᱟᱢ ᱫᱚ ᱪᱮᱫ ᱛᱟᱢ? ᱟᱢ ᱪᱮᱫ ᱞᱮᱠᱟᱢ ᱵᱟᱯᱞᱟᱜ ᱠᱟᱱᱟ, ᱚᱱᱟ ᱧᱮᱞ ᱛᱟᱢ᱾ ᱟᱞᱮ ᱫᱚ ᱪᱟᱦᱮ ᱪᱟᱨᱪ ᱨᱮᱞᱮ ᱵᱟᱯᱞᱟᱜ, ᱥᱮ ᱚᱲᱟᱜ ᱨᱮᱞᱮ ᱵᱟᱯᱞᱟᱜ, ᱥᱮ ᱡᱟᱦᱟᱸ ᱨᱮᱜᱮ ᱞᱮ ᱵᱟᱯᱞᱟᱜ, ᱟᱞᱮ ᱪᱮᱫ ᱞᱮᱠᱟᱞᱮ ᱵᱟᱯᱞᱟᱜ ᱠᱟᱱᱟ, ᱚᱱᱟ ᱫᱚ ᱟᱞᱮᱭᱟᱜ ᱠᱩᱥᱤ, ᱥᱮ ᱵᱟᱭᱵᱮᱞ ᱨᱮᱭᱟᱜ ᱠᱩᱥᱤ, ᱥᱮ ᱤᱥᱥᱚᱨ ᱵᱟᱵᱟᱣᱟᱜ ᱠᱩᱥᱤ᱾ ᱟᱫᱚ ᱟᱞᱮ ᱫᱚ ᱚᱱᱠᱟ ᱞᱮᱠᱟ ᱜᱮᱞᱮ ᱵᱟᱯᱞᱟᱜ ᱠᱟᱱᱟ᱾ ᱡᱟᱦᱟᱸ ᱟᱵᱚᱣᱟᱜ ᱡᱟᱦᱟᱸ ᱵᱟᱯᱞᱟ ᱨᱮ ᱨᱟᱦᱤ ᱪᱟᱹᱣᱰᱟᱹᱞ ᱡᱮᱴᱩᱠᱩ ᱢᱟᱱᱮ ᱡᱟᱦᱟᱸ ᱱᱤᱭᱚᱢ ᱟᱹᱨᱤ ᱛᱟᱵᱚᱱ᱾ ᱦᱮᱸ ᱰᱟᱠᱛᱟᱨ, ᱤᱱᱟᱹᱜ ᱮᱲᱮ ᱫᱚ ᱟᱞᱚᱢ ᱨᱚᱲᱟ, ᱤᱱᱟᱹᱜ ᱮᱲᱮ ᱫᱚ ᱟᱞᱚᱢ ᱨᱚᱲᱟ᱾ ᱟᱯᱮ ᱠᱚᱨᱮᱱ ᱦᱚᱲ ᱠᱚᱣᱟᱜ ᱵᱟᱯᱞᱟ ᱨᱮᱦᱚᱸ ᱤᱧ ᱥᱮᱱ ᱵᱟᱲᱟ ᱟᱠᱟᱱ ᱜᱮᱭᱟ᱾ ᱚᱠᱟ ᱨᱟᱹᱦᱤ ᱪᱟᱹᱣᱰᱟᱹᱞᱮᱢ ᱢᱮᱱᱫᱟ? ᱱᱮᱛᱟᱨ ᱦᱚᱸ ᱨᱟᱹᱦᱤ ᱪᱟᱹᱣᱰᱟᱹᱞ ᱪᱟᱞᱟᱜ ᱠᱟᱱ ᱛᱟᱯᱮᱭᱟ ᱟᱯᱮᱭᱟᱜ? ᱤᱧ ᱫᱚ ᱪᱮᱫ ᱵᱚᱞᱮ ᱟᱯᱮ ᱞᱮᱠᱟᱱ ᱦᱚᱲᱟᱜ ᱵᱟᱯᱞᱟ ᱫᱚ ᱵᱟᱹᱧ ᱧᱮᱞ ᱟᱠᱟᱫᱟ ᱥᱮ ᱱᱮᱣᱛᱟ ᱫᱚ ᱵᱟᱹᱧ ᱧᱟᱢ ᱵᱟᱲᱟ ᱟᱠᱟᱫᱟ? ᱩᱱᱟᱹᱜ ᱮᱲᱮ ᱫᱚ ᱪᱤᱠᱟᱹᱛᱮᱢ ᱢᱮᱱᱫᱟ ᱟᱢ ᱫᱚ? ᱱᱮᱛᱟᱨ ᱫᱚ ᱨᱟᱹᱦᱤ ᱪᱟᱹᱣᱰᱟᱹᱞ ᱥᱮ ᱠᱩᱲᱠᱩᱲᱤ ᱫᱚ ᱪᱮᱫ ᱦᱚᱸ ᱵᱟᱹᱱᱩᱜᱼᱟ᱾ ᱱᱮᱛᱟᱨ ᱫᱚ ᱡᱩᱜᱽ ᱵᱚᱫᱚᱞ ᱟᱠᱟᱱᱟ᱾ ᱱᱤᱛᱚᱜ ᱫᱚ ᱪᱮᱫ ᱠᱚ ᱪᱮᱠᱟᱭᱮᱫᱟ? ᱵᱟᱥ ᱠᱚ ᱵᱷᱟᱲᱟᱭᱮᱫᱟ ᱟᱨ ᱚᱱᱟ ᱛᱮᱠᱚ ᱪᱟᱞᱟᱜ ᱠᱟᱱᱟ᱾ ᱱᱤᱛᱚᱜ ᱫᱚ ᱨᱟᱹᱦᱤ ᱪᱟᱹᱣᱰᱟᱹᱞ ᱪᱮᱫ ᱠᱷᱟᱡ ᱪᱮᱫ ᱜᱮ ᱵᱟᱹᱱᱩᱜᱼᱟ᱾ ᱩᱱᱟᱹᱜ ᱠᱟᱛᱷᱟ ᱫᱚ ᱟᱞᱚᱢ ᱵᱟᱜᱟᱲᱟ, ᱚᱠᱟᱴᱟᱜ ᱥᱟᱹᱨᱤ ᱠᱟᱱᱟ ᱚᱱᱟ ᱢᱮᱱ ᱢᱮ᱾ ᱟᱨ ᱱᱚᱣᱟ ᱠᱚ ᱠᱟᱛᱷᱟᱢ ᱨᱚᱲᱮᱫ ᱫᱚ ᱮᱠᱮᱱ ᱮᱲᱮ ᱜᱮᱭᱟ᱾ ᱢᱚᱴᱟᱢᱩᱴᱤ ᱵᱟᱯᱞᱟ ᱞᱟᱹᱜᱤᱫ ᱛᱮ ᱥᱩᱫᱷᱩ ᱳᱭ ᱪᱮᱫ ᱠᱚ ᱢᱮᱱᱟ, 10,000 ᱴᱟᱠᱟ ᱨᱮᱱᱟᱜ ᱜᱟᱣᱩᱱ ᱟᱨ 10,000 ᱴᱟᱠᱟ ᱨᱮᱱᱟᱜ ᱢᱟᱱᱮ ᱤᱭᱟᱹ ᱞᱟᱹᱜᱤᱫ ᱛᱮ ᱵᱞᱮᱡᱟᱨ ᱟᱛᱮ ᱢᱚᱴᱟᱢᱩᱴᱤ ᱠᱚ ᱵᱟᱯᱞᱟᱜ ᱠᱟᱱᱟ᱾ ᱤᱥᱟᱹᱭ ᱦᱚᱲᱟᱜ ᱵᱟᱯᱞᱟ ᱧᱮᱞᱛᱮ ᱤᱱᱟᱹᱜ ᱠᱷᱤᱥ, ᱤᱱᱟᱹᱜ ᱮᱫᱽᱨᱮ ᱫᱚ ᱟᱢᱟᱜ ᱫᱚ ᱪᱮᱫᱟᱜ? ᱟᱨᱮ, ᱚᱠᱚᱭᱴᱟᱜ ᱤᱥᱟᱹᱭ ᱦᱚᱲ ᱪᱮᱫ ᱞᱮᱠᱟ ᱠᱩᱞᱟᱹᱣᱟᱭ ᱠᱟᱱᱟ, ᱪᱮᱫ ᱞᱮᱠᱟᱭ ᱠᱩᱞᱟᱹᱣ ᱡᱩᱲᱟᱹᱣ ᱠᱟᱫᱟ, ᱚᱱᱠᱟ ᱞᱮᱠᱟ ᱛᱮᱜᱮ ᱵᱟᱯᱞᱟᱜ ᱠᱟᱱᱟ᱾ ᱪᱟᱦᱮ 10,000 ᱴᱟᱠᱟᱭ ᱠᱷᱚᱨᱪᱟᱭ, ᱪᱟᱦᱮ 10 ᱞᱟᱠᱷ ᱮ ᱠᱷᱚᱨᱪᱟᱭ, ᱟᱫᱚ ᱚᱱᱟ ᱵᱟᱯᱞᱟ ᱨᱮᱫᱚ ᱪᱮᱠᱟ ᱟᱢᱮᱢ ᱮᱢ ᱪᱟᱞᱟᱜ ᱠᱟᱱᱟ? ᱵᱟᱝ ᱛᱷᱚᱨ, ᱵᱟᱢ ᱮᱢ ᱪᱟᱞᱟᱜ ᱠᱟᱱᱟ᱾ ᱟᱫᱚ ᱩᱱᱤ ᱪᱮᱫ ᱞᱮᱠᱟᱛᱮᱭ ᱠᱩᱞᱟᱹᱣ ᱟᱱᱴᱟᱣ ᱠᱟᱫᱟ ᱟᱨ ᱡᱩᱲᱟᱹᱣ ᱠᱟᱫᱟ ᱟᱨ ᱚᱱᱠᱟ ᱞᱮᱠᱟᱛᱮᱭ ᱵᱟᱯᱞᱟᱜ ᱠᱟᱱᱟ, ᱟᱫᱚ ᱟᱢᱟᱜ ᱫᱚ ᱪᱮᱫ ᱚᱱᱟ ᱛᱮᱫᱚ? ᱩᱱᱤ ᱠᱩᱞᱟᱹᱣ ᱠᱟᱱ ᱛᱟᱭᱟ, ᱩᱱᱤ ᱵᱟᱯᱞᱟᱜ ᱠᱟᱱᱟ, ᱟᱢᱟᱜ ᱛᱚ ᱨᱚᱲ ᱨᱮᱭᱟᱜ ᱪᱮᱫ ᱦᱚᱠ ᱦᱚᱸ ᱵᱟᱹᱱᱩᱜ ᱛᱟᱢᱟ᱾ ᱛᱚ ᱟᱢ ᱫᱚᱢ ᱨᱚᱲ ᱫᱟ ᱪᱮᱫᱟᱜ? ᱥᱮ ᱩᱱᱠᱩᱣᱟᱜ ᱵᱟᱯᱞᱟ ᱨᱮ ᱟᱢ ᱢᱤᱫ ᱯᱚᱭᱥᱟ ᱜᱟᱱᱮᱢ ᱮᱢ ᱪᱟᱞᱟᱣ ᱠᱟᱱᱟ? ᱵᱟᱝ ᱛᱷᱚᱨ᱾ ᱛᱚ ᱱᱚᱣᱟ ᱠᱚ ᱵᱟᱵᱚᱛ ᱨᱮ ᱟᱢ ᱫᱚ ᱵᱟᱢ ᱨᱚᱲ ᱞᱮᱠᱷᱟᱱ ᱜᱮ ᱟᱹᱰᱤ ᱵᱷᱟᱜᱤᱜᱼᱟ᱾ ᱚᱲᱟᱜ ᱨᱮᱱᱟᱜ ᱯᱚᱨᱤᱥᱛᱷᱤᱛᱤ ᱡᱩᱫᱤᱢ ᱧᱮᱞ ᱛᱟᱠᱚᱣᱟ, ᱢᱟᱱᱮ ᱢᱮᱨᱚᱢ ᱠᱚ ᱛᱟᱦᱮᱱ ᱠᱷᱟᱱ ᱚᱱᱟ ᱢᱮᱨᱚᱢ ᱛᱚᱞ ᱞᱟᱹᱜᱤᱫ ᱡᱟᱦᱟᱸ ᱵᱟᱵᱮᱨ ᱦᱩᱭᱩᱜ ᱠᱟᱱᱟ, ᱚᱱᱟ ᱨᱮᱱᱟᱜ ᱯᱚᱭᱥᱟ ᱦᱚᱸ ᱵᱟᱹᱱᱩᱜ ᱛᱟᱠᱚᱣᱟ᱾ ᱱᱤᱛ ᱛᱟᱹᱨᱤᱧ ᱵᱩᱡᱷᱟᱹᱣ ᱠᱮᱫᱟ, ᱟᱢ ᱫᱚᱢ ᱰᱟᱠᱛᱟᱨ ᱠᱟᱱ ᱨᱮᱦᱚᱸ ᱟᱢᱟᱜ ᱵᱚᱦᱚᱜ ᱨᱮᱭᱟᱜ ᱦᱟᱛᱟᱝ ᱫᱚ ᱮᱠᱟᱛᱮ ᱵᱟᱹᱲᱤᱡ ᱪᱟᱵᱟᱣ ᱠᱟᱱᱟ᱾ ᱪᱮᱫᱟᱜ ᱵᱟᱹᱲᱤᱡ ᱟᱠᱟᱱᱟ? ᱞᱟᱦᱟᱛᱮ ᱪᱮᱫ ᱮᱢ ᱢᱮᱱ ᱠᱮᱫᱟ? 10,000 ᱴᱟᱠᱟ ᱫᱟᱢ ᱨᱮᱱᱟᱜ, 10,000 ᱴᱟᱠᱟ ᱫᱟᱢ ᱨᱮᱱᱟᱜ ᱚᱱᱟ ᱠᱚ ᱠᱤᱨᱤᱧ ᱠᱟᱛᱮ ᱥᱟᱯᱲᱟᱣ ᱠᱟᱛᱮ ᱠᱚ ᱵᱟᱯᱞᱟᱜ ᱠᱟᱱᱟ᱾ ᱟᱨᱦᱚᱸ ᱱᱚᱛᱮ ᱫᱚᱢ ᱢᱮᱱ ᱮᱫᱟ ᱡᱮ ᱚᱲᱟᱜ ᱨᱮ ᱢᱮᱨᱚᱢ ᱢᱮᱱᱟᱭ, ᱩᱱᱤᱭᱟᱜ ᱦᱚᱴᱚᱜ ᱨᱮ ᱛᱚᱞ ᱞᱟᱹᱜᱤᱫ ᱵᱟᱵᱮᱨ ᱵᱟᱹᱱᱩᱜᱼᱟ᱾ ᱟᱹᱠᱷᱤᱨ ᱟᱢᱟᱜ ᱵᱚᱦᱚᱜ ᱫᱚ ᱥᱮ ᱦᱟᱛᱟᱝ ᱫᱚ ᱪᱤᱠᱟᱣ ᱠᱟᱱ ᱛᱟᱢᱟ? ᱰᱟᱠᱛᱟᱨ ᱰᱟᱠᱛᱟᱨ ᱛᱮ ᱵᱟᱹᱲᱤᱡ ᱠᱟᱱ ᱛᱟᱢᱟ ᱥᱮ ᱪᱮᱫ? ᱟᱨᱮ, ᱩᱱᱠᱩ ᱠᱚ ᱠᱩᱞᱟᱹᱣ ᱟᱱᱴᱟᱣ ᱠᱟᱜ, ᱩᱱᱠᱩ ᱠᱚ ᱵᱟᱯᱞᱟᱜ ᱠᱟᱱᱟ᱾ ᱪᱟᱦᱮ ᱵᱟᱯᱞᱟ ᱨᱮᱠᱚ ᱠᱷᱚᱨᱪᱟ ᱡᱟᱦᱟᱸ ᱛᱤᱱᱟᱹᱜ ᱜᱮ, ᱟᱨ ᱪᱟᱦᱮ ᱢᱮᱨᱚᱢ ᱛᱚᱞ ᱞᱟᱹᱜᱤᱫ ᱯᱚᱭᱥᱟ ᱛᱟᱦᱮᱱ ᱥᱮ ᱵᱟᱝ ᱛᱟᱦᱮᱱ, ᱛᱚ ᱩᱱᱠᱩᱣᱟᱜ ᱵᱟᱯᱞᱟ ᱞᱟᱹᱜᱤᱫ ᱛᱮ ᱩᱱᱟᱹᱜ ᱡᱚᱞᱚᱱ ᱫᱚ ᱟᱢᱟᱜ ᱫᱚ ᱪᱮᱫᱟᱜ? ᱟᱞᱮ ᱤᱥᱟᱹᱭ ᱦᱚᱲᱟᱜ ᱵᱟᱯᱞᱟ ᱞᱟᱹᱜᱤᱫ ᱛᱮ᱾ ᱮᱵᱚᱝ ᱟᱨ ᱢᱤᱫᱴᱟᱝ ᱡᱤᱱᱤᱥ ᱡᱚᱛᱚ ᱠᱷᱚᱱ ᱵᱟᱹᱲᱤᱡ ᱨᱚᱠᱚᱢ ᱵᱷᱟᱵᱮ ᱡᱟᱦᱟᱸ ᱠᱚ ᱤᱯᱷᱮᱠᱴ ᱫᱟ, ᱦᱮᱸ, ᱱᱩᱠᱩ ᱢᱤᱫᱴᱟᱝ ᱦᱩᱭᱩᱜ ᱠᱟᱱᱟ ᱢᱤᱫᱴᱟᱝ ᱚᱯᱚᱥᱚᱝᱥᱠᱨᱤᱛᱤ, ᱢᱟᱱᱮ ᱢᱟᱨᱟᱛᱛᱚᱠ ᱨᱚᱠᱚᱢ ᱵᱷᱟᱵᱮ ᱢᱤᱫᱴᱟᱝ ᱥᱚᱢᱟᱡᱽ ᱨᱮᱠᱚ ᱟᱹᱜᱩᱭᱮᱫᱟ᱾ ᱟᱞᱮ ᱫᱚ ᱡᱤᱥᱩ ᱢᱟᱹᱥᱤ ᱞᱮ ᱟᱸᱜᱚᱪ ᱠᱟᱫᱮ ᱛᱮ ᱟᱞᱮ ᱫᱚ ᱚᱯᱚᱥᱚᱝᱥᱠᱨᱤᱛᱤ ᱞᱮ ᱟᱹᱜᱩᱭᱮᱫᱟ, ᱟᱞᱮ ᱫᱚ ᱥᱚᱢᱟᱡᱽ ᱞᱮ ᱵᱟᱹᱲᱤᱡ ᱮᱫᱟ᱾ ᱟᱨ ᱟᱯᱮ ᱡᱮ ᱵᱤᱫᱮᱥ ᱠᱚᱣᱟᱜ, ᱦᱤᱛᱤ ᱠᱚᱣᱟᱜ, ᱠᱟᱱᱟᱱᱤ ᱠᱚᱣᱟᱜ, ᱟᱢᱳᱨᱤ ᱠᱚᱣᱟᱜ, ᱩᱱᱠᱩ ᱩᱱᱠᱩᱣᱟᱜ ᱱᱤᱭᱚᱢ ᱞᱮᱠᱟᱛᱮ ᱯᱮ ᱪᱟᱞᱟᱜ ᱠᱟᱱ, ᱩᱱᱠᱩᱣᱟᱜ ᱫᱮᱵᱟ ᱥᱮᱵᱟ ᱟᱯᱮ ᱯᱮ ᱢᱟᱱᱟᱣ ᱟᱹᱜᱩᱭᱮᱫ ᱠᱟᱱ, ᱛᱚ ᱚᱱᱟ ᱫᱚ ᱟᱢᱟᱜ ᱫᱚ ᱥᱚ ᱥᱚᱝᱥᱠᱨᱤᱛᱤᱢ ᱢᱮᱛᱟᱜ ᱠᱟᱱᱟ, ᱵᱟᱥᱮ? ᱦᱮᱸ? ᱱᱚᱣᱟ ᱫᱚ ᱟᱢᱟᱜ ᱫᱚ ᱥᱚ ᱥᱚᱝᱥᱠᱨᱤᱛᱤ ᱦᱩᱭᱱᱟ, ᱟᱨ ᱟᱞᱮ ᱡᱤᱥᱩ ᱢᱟᱹᱥᱤ ᱞᱮ ᱟᱸᱜᱚᱪ ᱫᱮ ᱠᱷᱟᱱ ᱚᱱᱟ ᱫᱚ ᱚᱯᱚ ᱥᱚᱝᱥᱠᱨᱤᱛᱤ ᱦᱩᱭᱱᱟ, ᱵᱟᱝ? ᱱᱤᱛᱚᱜ ᱱᱚᱜᱼᱚᱭ ᱯᱮᱲᱟ ᱠᱚᱠᱚ ᱦᱤᱡᱩᱜ ᱠᱟᱱ, ᱱᱚᱜᱼᱚᱭ ᱡᱮ ᱞᱚᱴᱟ ᱫᱟᱜ, ᱱᱚᱣᱟ ᱫᱚ ᱟᱯᱮ ᱫᱚ ᱚᱠᱟ ᱠᱷᱚᱡ ᱯᱮ ᱧᱟᱢ ᱠᱮᱫᱟ? ᱱᱚᱣᱟ ᱫᱚ ᱟᱞᱮ ᱡᱤᱥᱩ ᱢᱟᱹᱥᱤ ᱪᱮᱫ ᱠᱟᱜ ᱞᱮ᱾ ᱟᱨ ᱤᱱᱟᱹ ᱠᱟᱛᱮ ᱜᱚᱜᱚ ᱦᱚᱲ ᱠᱚ ᱯᱮᱨᱮᱡ ᱦᱚᱲᱢᱚᱜ ᱠᱟᱱ, ᱜᱤᱫᱽᱨᱟᱹ ᱡᱟᱱᱟᱢᱚᱜ ᱡᱚᱠᱷᱚᱡ 8 ᱫᱤᱱ ᱨᱮᱠᱚ ᱧᱩᱛᱩᱢᱮᱫ ᱠᱚ, ᱱᱚᱣᱟ ᱨᱮᱱᱟᱜ ᱟᱹᱨᱤ ᱫᱚ ᱟᱯᱮ ᱫᱚ ᱚᱠᱟ ᱠᱷᱚᱡ ᱯᱮ ᱧᱟᱢ ᱠᱟᱫᱟ? ᱱᱚᱣᱟ ᱫᱚ ᱤᱥᱥᱚᱨ ᱵᱟᱵᱟᱭ ᱮᱢ ᱠᱟᱜ ᱞᱮᱭᱟ᱾ ᱛᱚ ᱚᱱᱟ ᱦᱚᱸ ᱟᱯᱮ ᱯᱮ ᱢᱟᱱᱟᱣ ᱫᱟ᱾ ᱤᱱᱟᱹ ᱠᱟᱛᱮ ᱵᱟᱯᱞᱟ ᱨᱮ ᱛᱤᱛᱨᱤ ᱠᱩᱲᱤ ᱞᱟᱜᱟᱜ ᱠᱟᱱ 10 ᱜᱚᱴᱮᱡ, ᱟᱨ ᱚᱱᱟ ᱠᱚ ᱜᱷᱟᱹᱲᱛᱤ ᱠᱟᱛᱮ ᱱᱤᱛᱚᱜ ᱠᱚ ᱵᱟᱨᱭᱟᱣ ᱠᱟᱫᱟ᱾ ᱚᱱᱟ ᱛᱤᱛᱨᱤ ᱠᱩᱲᱤ ᱫᱚ ᱟᱯᱮ ᱫᱚ ᱚᱠᱟ ᱠᱷᱚᱡ ᱯᱮ ᱧᱟᱢ ᱠᱟᱫᱟ? ᱚᱱᱟ ᱦᱚᱸ ᱟᱯᱮ ᱯᱮ ᱢᱟᱱᱟᱣ ᱠᱟᱫᱟ᱾ ᱟᱞᱮ ᱫᱚ ᱤᱥᱥᱚᱨ ᱵᱟᱵᱟᱭ ᱮᱢ ᱠᱟᱜ ᱞᱮᱭᱟ ᱥᱮ ᱚᱱᱟ ᱱᱤᱭᱚᱢ ᱫᱚ᱾ ᱤᱱᱟᱹ ᱠᱟᱛᱮ ᱵᱟᱯᱞᱟ ᱨᱮ ᱞᱚᱱᱛᱟ ᱠᱚᱲᱟ ᱞᱟᱜᱟᱜ ᱠᱟᱱᱟ ᱡᱟᱶᱟᱭ ᱥᱟᱶᱛᱮ, ᱟᱨ ᱚᱱᱟ ᱫᱚ ᱟᱯᱮ ᱫᱚ ᱚᱠᱟ ᱠᱷᱚᱡ ᱯᱮ ᱧᱟᱢ ᱠᱟᱫᱟ? ᱚᱱᱟ ᱦᱚᱸ ᱤᱥᱥᱚᱨ ᱵᱟ ᱟᱞᱮ ᱮᱢ ᱠᱟᱜ ᱞᱮᱭᱟ, ᱟᱨ ᱚᱱᱟ ᱦᱚᱸ ᱟᱯᱮ ᱯᱮ ᱢᱟᱱᱟᱣ ᱮᱫᱟ᱾ ᱤᱱᱟᱹ ᱠᱟᱛᱮ ᱟᱨᱦᱚᱸᱧ ᱞᱟᱹᱭᱟᱢ ᱠᱟᱱᱟ, ᱱᱤᱛᱚᱜ ᱱᱚᱜᱼᱚᱭ ᱦᱩᱲᱩ ᱜᱮᱫ ᱛᱤᱭᱟᱹᱜᱚᱜ ᱠᱟᱱᱟ᱾ ᱦᱩᱲᱩ ᱜᱮᱫ ᱚᱠᱟ ᱦᱤᱞᱳᱜ ᱢᱩᱪᱟᱹᱫᱚᱜᱼᱟ, ᱠᱚᱱᱟ ᱨᱮ ᱯᱮᱭᱟ ᱦᱩᱲᱩ ᱢᱤᱫᱴᱷᱮᱡ ᱛᱚᱞ ᱠᱟᱛᱮ ᱠᱚ ᱵᱟᱹᱜᱤᱭᱟᱜᱼᱟ᱾ ᱚᱱᱟ ᱫᱚ ᱚᱠᱟ ᱠᱷᱚᱡ ᱟᱯᱮ ᱫᱚᱯᱮ ᱧᱟᱢ ᱠᱟᱫᱟ? ᱚᱱᱟ ᱦᱚᱸ ᱟᱯᱮ ᱯᱮ ᱢᱟᱱᱟᱣ ᱮᱫᱟ᱾ ᱚᱱᱟ ᱫᱚ ᱟᱞᱮ ᱤᱥᱥᱚᱨ ᱵᱟᱵᱟᱭ ᱮᱢ ᱟᱠᱟᱫ ᱞᱮᱭᱟ᱾ ᱟᱨᱦᱚᱸ ᱤᱱᱟᱹ ᱠᱟᱛᱮ ᱡᱩᱫᱤᱢ ᱧᱮᱞ ᱞᱮᱠᱷᱟᱱ, ᱱᱚᱜᱼᱚᱭ ᱢᱟᱱᱟᱣ ᱜᱟᱱᱟᱣ ᱨᱮᱭᱟᱜ ᱟᱞᱮ ᱥᱟᱱᱛᱟᱞ ᱵᱷᱤᱛᱨᱤ ᱨᱮ ᱡᱮ ᱟᱢ ᱵᱚᱠᱚᱢ ᱠᱚᱲᱟ ᱨᱮᱱ ᱵᱟᱹᱦᱩ ᱫᱚ ᱟᱞᱚᱢ ᱡᱟᱜ ᱡᱚᱴᱮᱫᱮᱭᱟ, ᱟᱨ ᱱᱚᱣᱟ ᱦᱚᱸ ᱟᱞᱮ ᱤᱥᱥᱚᱨ ᱵᱟᱵᱟᱭ ᱮᱢ ᱟᱠᱟᱫ ᱞᱮᱭᱟ᱾ ᱢᱮᱱᱠᱷᱟᱱ ᱚᱠᱚᱭ ᱠᱚ ᱱᱤᱛ ᱵᱟᱠᱚ ᱤᱥᱟᱹᱭ ᱠᱟᱱ, ᱟᱨ ᱩᱱᱠᱩ ᱫᱚ ᱟᱡ ᱨᱮᱱ ᱵᱚᱭᱦᱟ ᱠᱚᱲᱟ ᱨᱮᱱ ᱵᱟᱹᱦᱩ ᱦᱚᱸ ᱩᱱᱤ ᱡᱟᱜ ᱡᱚᱴᱮᱫᱮᱭᱟ᱾ ᱛᱚ ᱱᱚᱣᱟ ᱫᱚ ᱪᱮᱫ ᱠᱟᱱᱟ? ᱟᱞᱮ ᱢᱟ ᱴᱷᱤᱠ ᱵᱟᱭᱵᱮᱞ ᱞᱮᱠᱟ ᱛᱮᱜᱮ ᱞᱮ ᱪᱟᱞᱟᱜ ᱠᱟᱱ, ᱢᱮᱱᱠᱷᱟᱱ ᱟᱯᱮ ᱠᱚ ᱢᱩᱫᱽᱨᱮ ᱟᱭᱢᱟ ᱦᱚᱲ ᱱᱚᱝᱠᱟ ᱠᱚ ᱪᱟᱞᱟᱜ ᱠᱟᱱᱟ, ᱚᱠᱟᱴᱟᱜ ᱫᱚ ᱚᱯᱚᱥᱚᱝᱥᱠᱨᱤᱛᱤ ᱠᱟᱱ, ᱟᱹᱨᱤᱪᱟᱹᱞᱤ ᱵᱟᱹᱲᱤᱡ ᱟᱹᱨᱤᱪᱟᱹᱞᱤ ᱠᱟᱱ, ᱟᱨ ᱚᱱᱟᱛᱮ ᱟᱯᱮᱭᱟᱜ ᱟᱹᱨᱤᱪᱟᱹᱞᱤ ᱫᱚ ᱵᱟᱝ ᱵᱟᱹᱲᱤᱡᱚᱜ ᱠᱟᱱᱟ᱾ ᱟᱨᱦᱚᱸ ᱱᱩᱱ ᱟᱹᱰᱤ ᱟᱭᱢᱟ ᱟᱹᱨᱤᱪᱟᱹᱞᱤ ᱠᱚ ᱢᱮᱱᱟᱜᱼᱟ, ᱚᱠᱟ ᱠᱚᱫᱚ ᱟᱞᱮ ᱞᱮ ᱢᱟᱱᱟᱣ ᱟᱹᱜᱩᱭᱮᱫ ᱠᱟᱱ, ᱟᱨ ᱚᱱᱟ ᱫᱚ ᱥᱟᱱᱛᱟᱞ ᱞᱮᱠᱟ ᱛᱮᱜᱮ, ᱢᱮᱱᱠᱷᱟᱱ ᱟᱯᱮ ᱯᱮ ᱢᱟᱱᱟᱣ ᱮᱫᱟ᱾ ᱟᱨ ᱱᱚᱣᱟ ᱠᱚᱫᱚ ᱡᱚᱛᱚ ᱟᱞᱮᱨᱮᱱ ᱤᱥᱥᱚᱨ ᱵᱟᱵᱟᱭ ᱮᱢ ᱟᱠᱟᱱᱟ, ᱟᱨ ᱟᱞᱮ ᱫᱚ ᱪᱤᱠᱟᱛᱮ ᱚᱯᱚᱥᱚᱝᱥᱠᱨᱤᱛᱤ ᱫᱚᱞᱮ ᱟᱹᱜᱩᱭᱮᱫᱟ? ᱛᱚ ᱴᱷᱤᱠ ᱛᱮ ᱵᱟᱰᱟᱭ ᱠᱟᱜ ᱢᱮ ᱟᱨ ᱟᱸᱡᱚᱢ ᱠᱟᱜ ᱢᱮ, ᱟᱞᱮ ᱫᱚ ᱚᱯᱚᱥᱚᱝᱥᱠᱨᱤᱛᱤ ᱫᱚ ᱵᱟᱝ, ᱟᱞᱮ ᱫᱚ ᱥᱩᱥᱚᱝᱥᱠᱨᱤᱛᱤ ᱞᱮ ᱢᱟᱱᱟᱣ ᱟᱹᱜᱩᱭᱮᱫᱟ᱾ ᱟᱨ ᱚᱱᱟ ᱟᱹᱨᱤᱪᱟᱹᱞᱤ ᱫᱚ ᱚᱠᱚᱭᱮ ᱮᱢ ᱠᱟᱱᱟ? ᱤᱥᱥᱚᱨ ᱵᱟᱵᱟ᱾ ᱟᱨ ᱚᱠᱟ ᱠᱚᱧ ᱞᱟᱹᱭ ᱠᱮᱫ, ᱱᱚᱣᱟ ᱢᱟ ᱛᱷᱚᱲᱟ ᱜᱤᱧ ᱞᱟᱹᱭ ᱠᱮᱫ, ᱟᱨᱦᱚᱸ ᱟᱹᱰᱤ ᱩᱛᱟᱹᱨ ᱢᱮᱱᱟᱜᱼᱟ᱾ ᱟᱫᱚ ᱚᱱᱟᱛᱮᱧ ᱢᱮᱱ ᱮᱫᱟ, ᱟᱞᱮ ᱫᱚ ᱚᱯᱚᱥᱚᱝᱥᱠᱨᱤᱛᱤ ᱫᱚ ᱵᱟᱝ, ᱥᱩᱥᱚᱝᱥᱠᱨᱤᱛᱤ ᱞᱮ ᱢᱟᱱᱟᱣ ᱮᱫᱟ᱾ ᱟᱨ ᱚᱱᱟ ᱛᱮᱫᱚ ᱪᱤᱞᱤᱭᱟᱜ ᱥᱚᱢᱟᱡᱽ ᱦᱚᱸ, ᱚᱠᱚᱭᱟᱜ ᱥᱚᱢᱟᱡᱽ ᱦᱚᱸ ᱵᱟᱝ ᱵᱟᱹᱲᱤᱡᱚᱜ ᱠᱟᱱᱟ᱾ ᱮᱱᱛᱮ ᱚᱱᱟ ᱫᱚ ᱤᱥᱥᱚᱨ ᱵᱟᱵᱟᱭ ᱮᱢ ᱠᱟᱱᱟ᱾ ᱟᱨ ᱤᱥᱥᱚᱨ ᱵᱟᱵᱟᱣᱟᱜ ᱮᱢ ᱛᱮᱫᱚ ᱚᱠᱚᱭ ᱦᱚᱲᱟᱜ ᱦᱚᱸ ᱵᱟᱹᱲᱤᱡ ᱥᱮ ᱱᱩᱠᱥᱟᱱ ᱥᱮ ᱠᱷᱚᱛᱤ ᱫᱚ ᱵᱟᱝ ᱦᱩᱭᱩᱜᱼᱟ᱾ ᱟᱫᱚ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱤᱦᱤᱧ ᱚᱠᱟ ᱵᱷᱤᱰᱤᱭᱳ ᱯᱮ ᱧᱮᱞ ᱠᱮᱫ, ᱟᱸᱡᱚᱢ ᱠᱮᱫ ᱯᱮ, ᱪᱮᱫ ᱞᱮᱠᱟ ᱯᱮ ᱵᱩᱡᱷᱟᱹᱣ ᱵᱟᱲᱟ ᱠᱮᱫᱟ? ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱟᱨ ᱜᱟᱛᱮ ᱠᱚ, ᱚᱠᱚᱭ ᱠᱚ ᱴᱮᱞᱤᱜᱨᱟᱢ ᱪᱮᱱᱮᱞ ᱨᱮ ᱡᱚᱲᱟᱣ ᱵᱟᱹᱱᱩᱜ ᱵᱚᱱᱟ, ᱟᱯᱮ ᱡᱚᱲᱟᱣ ᱫᱟᱲᱮᱭᱟᱜᱼᱟ ᱯᱮ᱾ ᱰᱤᱥᱠᱨᱤᱯᱥᱚᱱ ᱨᱮ ᱞᱤᱝᱠ ᱛᱟᱦᱮᱱ ᱠᱟᱱᱟ᱾ ᱚᱠᱟ ᱠᱚ ᱱᱚᱣᱟ ᱤᱭᱩᱴᱩᱵᱽ ᱪᱮᱱᱮᱞ ᱨᱮ ᱵᱟᱝ ᱟᱯᱞᱳᱰᱚᱜ ᱟᱨ ᱚᱱᱠᱟᱱ ᱵᱷᱤᱰᱤᱭᱳ ᱫᱚ ᱴᱮᱞᱤᱜᱨᱟᱢ ᱪᱮᱱᱮᱞ ᱨᱮᱯᱮ ᱧᱟᱢ ᱛᱟᱵᱚᱱᱟ᱾ ᱟᱫᱚ ᱛᱤᱦᱤᱧᱟᱜ ᱵᱷᱤᱰᱤᱭᱳ ᱫᱚ ᱱᱤᱱᱟᱹᱜ ᱜᱟᱱ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱡᱤᱥᱩ ᱢᱟᱨᱟᱝ᱾